ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱥᱟᱱᱥᱳᱞ ᱥᱟᱛᱛᱚᱲᱤᱭᱟ ᱯᱷᱟᱹᱲᱤ ᱨᱟᱦᱤᱲᱜᱩᱲᱤ ᱟᱛᱳ ᱨᱮᱱ ᱯᱚᱨᱮᱥ ᱢᱟᱱᱰᱤ ᱜᱩᱞᱤ ᱜᱚᱡ ᱠᱷᱟᱹᱛᱤᱨ ᱰᱟᱦᱟᱨ ᱡᱟᱸᱜᱮ᱾ ᱦᱩᱞᱜᱟᱹᱨᱤᱭᱟᱹ ᱥᱚᱦᱤᱫ ᱥᱚᱝᱠᱚᱨ ᱢᱟᱦᱞᱤ ᱜᱩᱨ ᱢᱟᱦᱟ ᱫᱤᱥᱟᱹᱛᱮ ᱢᱟᱱᱚᱛ ᱡᱚᱦᱟᱨ ᱮᱢ ᱟᱨ ᱜᱟᱞᱚᱪ ᱟᱠᱷᱲᱟ᱾ ᱵᱟᱝᱞᱟ, ᱵᱤᱦᱟᱨ, ᱩᱲᱤᱥᱥᱟ, ᱡᱷᱟᱲᱠᱷᱚᱸᱰ ᱟᱨᱦᱚᱸ ᱮᱢᱟᱱ ᱯᱚᱱᱚᱛ ᱨᱮᱜᱮ ᱟᱹᱫᱤᱵᱟᱹᱥᱤ ᱠᱚ ᱪᱮᱛᱟᱱ ᱨᱚᱰᱚᱡ ᱠᱚᱪᱞᱚᱱ ᱞᱮᱛᱟᱲ ᱜᱮ ᱢᱮᱱᱟᱜᱼᱟ᱾ ᱴᱷᱤᱠ ᱚᱱᱠᱟ ᱜᱮ ᱯᱚᱥᱪᱤᱢ ᱵᱚᱝᱜᱚ ᱯᱚᱱᱚᱛ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱠᱚᱨᱯᱳᱨᱮᱥᱚᱱ ᱨᱮᱱᱟᱜ ᱠᱩᱞᱴᱤ ᱛᱷᱟᱱᱟ ᱮᱨᱤᱭᱟ ᱨᱮᱱ ᱥᱟᱠᱠᱚᱛᱟᱲᱤᱭᱟ ᱯᱷᱟᱹᱲᱤ ᱨᱮᱱᱟᱜ ᱨᱟᱦᱤᱲᱠᱩᱞᱤ ᱟᱛᱳ ᱨᱮ ᱟᱹᱰᱤ ᱦᱟᱦᱟᱲᱟᱜ ᱜᱮ ᱫᱩᱠ ᱨᱮᱭᱟᱜ ᱠᱷᱚᱵᱚᱨ ᱜᱷᱚᱴᱟᱣᱮᱱᱟ᱾ ᱨᱟᱦᱤᱲᱠᱩᱞᱤ ᱟᱛᱳ ᱨᱮᱱ ᱥᱩᱥᱟᱱᱛᱚ ᱢᱟᱱᱰᱤ ᱟᱡ ᱵᱟᱵᱟ ᱯᱚᱨᱮᱥ ᱢᱟᱱᱰᱤ ᱯᱟᱨᱚᱢᱮᱱ 18 ᱡᱟᱱᱩᱣᱟᱨᱤ 2022 ᱛᱟᱹᱨᱤᱠᱷ ᱥᱮᱛᱟᱜ ᱵᱮᱲᱟ ᱠᱚ ᱜᱩᱞᱤ ᱜᱚᱡ ᱠᱮᱫᱮᱭᱟ᱾ ᱧᱩᱛᱩᱢ ᱫᱚ ᱯᱚᱨᱮᱥ ᱢᱟᱨᱟᱱᱰᱤ, ᱟᱯᱟᱛ ᱪᱚᱱᱫᱚ ᱢᱟᱱᱰᱤ, ᱵᱚᱭᱮᱥ ᱛᱟᱭ ᱫᱚ 54 ᱵᱚᱪᱷᱚᱨ᱾ ᱜᱷᱚᱴᱚᱱᱟ ᱫᱚ 18 ᱡᱟᱱᱩᱣᱟᱨᱤ 2022 ᱛᱟᱹᱨᱤᱠᱷ ᱵᱩᱫᱷᱵᱟᱨ ᱯᱨᱟᱭ ᱥᱮᱛᱟᱜ ᱵᱮᱲᱟ 8ᱴᱟ ᱠᱩᱞᱦᱤ ᱢᱩᱪᱟᱹᱫ ᱵᱚᱞ ᱜᱨᱟᱣᱩᱱᱰ ᱨᱮ ᱦᱩᱭ ᱟᱠᱟᱱᱟ᱾ ᱚᱱᱟ ᱠᱷᱟᱹᱛᱤᱨ ᱛᱮ ᱚᱱᱟ ᱟᱛᱳ ᱥᱟᱶᱛᱮ ᱥᱩᱨ ᱥᱩᱯᱩᱨ ᱟᱛᱳ ᱨᱮᱱ ᱦᱚᱲ ᱠᱚ ᱟᱛᱮ ᱥᱟᱠᱚᱛᱟᱲᱤᱭᱟ ᱯᱷᱟᱹᱲᱤ ᱨᱮ ᱰᱟᱦᱟᱨ ᱠᱚ ᱡᱟᱸᱜᱮ ᱠᱮᱫᱟ᱾ ᱚᱱᱟ ᱰᱟᱦᱟᱨ ᱡᱟᱸᱜᱮ ᱨᱟᱠᱟᱵ ᱞᱟᱜᱟᱫ ᱚᱱᱟ ᱮᱨᱤᱭᱟ ᱨᱮᱱ SP, DSP, IC, DM, DC ᱮᱢᱟᱱ ᱠᱚᱦᱚᱸ ᱠᱚ ᱦᱮᱡ ᱥᱮᱴᱮᱨ ᱞᱮᱱᱟ᱾ ᱦᱮᱡ ᱠᱟᱛᱮ ᱢᱤᱫ ᱦᱚᱯᱛᱟ ᱴᱟᱭᱤᱢ ᱠᱚ ᱦᱟᱛᱟᱣ ᱠᱮᱫᱟ ᱠᱷᱩᱱᱤ ᱫᱳᱥᱤ ᱵᱮᱠᱛᱤ ᱯᱟᱸᱡᱟ ᱞᱟᱜᱟᱫ᱾ ᱜᱟᱞᱚᱪ ᱨᱮ ᱥᱮᱴᱮᱨ ᱠᱚ ᱛᱟᱦᱮᱸ ᱠᱟᱱᱟ ᱥᱚᱢᱟᱡᱽ ᱫᱚᱨᱚᱫᱤᱭᱟᱹ ᱵᱤᱯᱞᱚᱵ ᱢᱟᱨᱟᱱᱰᱤ, ᱮᱢ ᱮᱢ ᱦᱟᱸᱥᱫᱟ ᱜᱚᱢᱠᱮ ᱟᱨᱦᱚᱸ ᱟᱭᱢᱟ ᱥᱚᱢᱟᱡᱽ ᱠᱟᱹᱢᱤᱭᱟᱹ ᱠᱚ᱾ ᱚᱱᱟ ᱨᱮᱱᱟᱜ ᱢᱤᱫ ᱪᱤᱛᱟᱹᱨ ᱵᱚᱱ ᱧᱮᱞ ᱞᱮᱜᱮ ᱟᱥᱟᱱᱥᱳᱞ ᱥᱟᱠᱚᱛᱟᱲᱤᱭᱟ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ ᱱᱚᱰᱮ ᱵᱚᱱ ᱦᱮᱡ ᱟᱠᱟᱱᱟ, ᱪᱮᱫ ᱞᱮᱠᱟ ᱛᱮᱠᱚ ᱡᱟᱣᱨᱟ ᱟᱠᱟᱱᱟ, ᱚᱱᱟ ᱠᱟᱹᱴᱤᱡ ᱵᱚᱱ ᱠᱩᱞᱤ ᱠᱚᱣᱟ᱾ ᱟᱪᱪᱷᱟ ᱵᱟᱹᱵᱩ, ᱱᱚᱰᱮ ᱪᱮᱫ ᱠᱷᱟᱹᱛᱤᱨ ᱯᱮ ᱡᱟᱣᱨᱟ ᱟᱠᱟᱱᱟ? ᱦᱮᱸ? ᱱᱚᱰᱮ ᱪᱮᱫ ᱠᱷᱟᱹᱛᱤᱨ ᱯᱮ ᱡᱟᱣᱨᱟ ᱟᱠᱟᱱᱟ? ᱱᱚᱰᱮ ᱟᱞᱮ ᱟᱹᱛᱩ ᱨᱮ ᱢᱤᱫᱴᱮᱡ ᱦᱚᱲ ᱠᱚ ᱟᱪᱪᱷᱟ, ᱩᱱᱤᱭᱟᱜ ᱧᱩᱛᱩᱢ ᱫᱚ ᱪᱮᱫ? ᱯᱚᱨᱮᱥ᱾ ᱯᱚᱨᱮᱥ ᱪᱤᱞᱤ? ᱯᱚᱨᱮᱥ ᱢᱟᱨᱰᱤ᱾ ᱯᱚᱨᱮᱥ ᱢᱟᱨᱰᱤ᱾ ᱦᱮᱸ᱾ ᱟᱨ ᱩᱱᱤ ᱫᱚ ᱚᱠᱟ ᱟᱹᱛᱩ ᱨᱮᱱ ᱠᱟᱱᱟᱭ? ᱟᱞᱮ ᱟᱹᱛᱩ ᱨᱮᱱ᱾ ᱟᱹᱛᱩ ᱧᱩᱛᱩᱢ ᱫᱚ? ᱨᱟᱦᱤᱲᱠᱩᱞᱤ᱾ ᱨᱟᱦᱤᱲᱠᱩᱲᱤ᱾ ᱦᱮᱸ᱾ ᱟᱨ ᱚᱱᱟ ᱫᱚ ᱚᱠᱟ ᱡᱮᱞᱟ ᱯᱟᱲᱟᱜ ᱠᱟᱱᱟ? ᱯᱚᱥᱪᱤᱢ ᱵᱚᱨᱫᱷᱚᱢᱟᱱ ᱡᱮᱞᱟ ᱯᱟᱲᱟᱜ ᱠᱟᱱᱟ᱾ ᱟᱪᱪᱷᱟ, ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱚᱠᱟ ᱢᱤউᱱᱤᱥᱤᱯᱟᱞᱤᱴᱤ ᱮᱨᱤᱭᱟ ᱨᱮ ᱠᱟᱱᱟ? ᱟᱥᱟᱱᱥᱳᱞ᱾ ᱠᱩᱞᱴᱤ ᱦᱳᱥᱴᱮᱞ᱾ ᱠᱩᱞᱴᱤ? ᱦᱮᱸ᱾ ᱟᱪᱪᱷᱟ, ᱟᱪᱪᱷᱟ, ᱟᱪᱪᱷᱟ᱾ ᱪᱮᱫ ᱠᱷᱟᱹᱛᱤᱨ ᱠᱚ ᱜᱚᱡ ᱠᱮᱫᱮᱭᱟ ᱠᱟᱹᱴᱤᱡ ᱯᱮ ᱵᱟᱲᱟᱭᱟ? ᱡᱮᱞᱟ ᱵᱚᱨᱫᱷᱚᱢᱟᱱ᱾ ᱚᱱᱟ ᱫᱚ ᱵᱟᱹᱧ ᱵᱟᱲᱟᱭᱟ᱾ ᱟᱪᱪᱷᱟ, ᱪᱮᱫ ᱪᱤᱠᱟᱹ ᱞᱮᱱᱟ ᱚᱱᱟ ᱠᱟᱹᱴᱤᱡ ᱞᱟᱹᱭ ᱛᱟᱵᱚᱱ ᱢᱮ᱾ ᱦᱟᱺᱰᱤ ᱫᱚᱠᱟᱱ ᱛᱟᱦᱮᱸ ᱞᱮᱱᱟ, ᱦᱮᱸ᱾ ᱦᱟᱺᱰᱤ ᱫᱚᱠᱟᱱ ᱛᱟᱦᱮᱸ, ᱛᱟᱦᱞᱮ ᱩᱱᱤ ᱦᱮᱡ ᱮᱱᱟ, ᱩᱱᱤ ᱦᱚᱲ ᱜᱟᱞᱢᱟᱨᱟᱜ ᱠᱟᱱ ᱛᱟᱦᱮᱱᱟᱞᱮ ᱟᱞᱮ᱾ ᱦᱮᱸ᱾ ᱤᱧ ᱫᱚ ᱛᱷᱚᱲᱟ ᱱᱚᱛᱮ ᱵᱟᱭᱨᱮ ᱥᱮᱫ ᱤᱧ ᱦᱮᱡ ᱮᱱᱟ, ᱟᱨ ᱧᱮᱞ ᱫᱟᱹᱧ ᱯᱤᱥᱛᱚᱞ ᱮ ᱪᱟᱹᱞᱩ᱾ ᱟᱪᱪᱷᱟ, ᱛᱟᱨᱯᱚᱨ ᱟᱨ ᱡᱟᱦᱟᱱᱟᱜ? ᱟᱨ ᱡᱟᱦᱟᱱᱟᱜ ᱵᱚᱛᱚᱨ ᱱᱤᱧ, ᱯᱷᱤᱨ ᱟᱵᱟᱨ ᱩᱱᱤᱭᱟᱜ ᱜᱩᱞᱤ ᱪᱟᱵᱟᱭᱮᱱ ᱛᱟᱭᱟ ᱠᱚ, ᱛᱟᱦᱞᱮ ᱛᱚ ᱤᱧ ᱠᱷᱩᱫᱟᱹᱣ ᱠᱤᱫᱤᱧ, ᱠᱷᱩᱫᱟᱹᱣ ᱤᱫᱤ ᱠᱤᱫᱤᱧ, ᱦᱟᱸᱰᱮ ᱵᱟᱭ ᱛᱤᱭᱳᱜ ᱫᱟᱲᱮᱭᱟᱫᱤᱧᱟ᱾ ᱟᱪᱪᱷᱟ, ᱩᱱᱤ ᱦᱚᱲ ᱫᱚᱢ ᱧᱮᱞ ᱴᱷᱤᱠᱮᱭᱟ ᱟᱢ? ᱢᱟᱥᱠ ᱦᱚᱨᱚᱜ ᱠᱟᱜ ᱛᱟᱦᱮᱱᱟ, ᱴᱩᱯᱤ ᱠᱟᱜ ᱛᱟᱦᱮᱱᱟ᱾ ᱢᱟᱥᱠ ᱟᱨ ᱴᱩᱯᱤ ᱠᱟᱱ ᱛᱟᱦᱮᱱᱟᱭ? ᱟᱪᱪᱷᱟ, ᱟᱪᱪᱷᱟ, ᱟᱪᱪᱷᱟ᱾ ᱩᱱᱤ ᱦᱚᱲ ᱫᱚ ᱛᱟᱦᱞᱮ ᱱᱤᱭᱟᱹ ᱥᱩᱨ ᱥᱩᱯᱩᱨ ᱜᱮ ᱦᱩᱭᱩᱜᱼᱟ, ᱛᱟᱪᱷᱟᱲᱟ ᱫᱚ ᱵᱟᱝ ᱠᱚ ᱦᱩᱭᱩᱜᱼᱟ᱾ ᱦᱮᱸ, ᱪᱤᱠᱟᱢ ᱵᱟᱲᱟᱭᱟ ᱵᱟᱹᱵᱩ ᱟᱫᱚ? ᱟᱪᱪᱷᱟ, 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 ᱟᱪᱪᱷᱟ᱾ ᱟᱯᱮ ᱫᱚ ᱱᱤᱭᱟᱹ ᱫᱷᱟᱨᱮ ᱯᱟᱥᱮ ᱨᱮᱱ ᱜᱮ? ᱟᱯᱮ ᱫᱚ ᱥᱚᱵ ᱢᱤᱫ ᱟᱹᱛᱩ ᱨᱮᱱ ᱜᱮ? ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱛᱟᱦᱚᱞᱮ ᱟᱯᱮ ᱪᱮᱫ ᱯᱮ ᱪᱟᱹᱭ ᱠᱟᱱᱟ ᱱᱤᱛᱚᱜ? ᱟᱞᱮ ᱞᱮ ᱪᱟᱹᱭ ᱠᱟᱱᱟ ᱡᱮ ᱡᱟᱦᱟᱸᱭ ᱤᱭᱟᱹᱣ ᱠᱟᱫᱮ ᱟᱞᱮ ᱩᱱᱤ ᱡᱮᱢᱚᱱ ᱠᱚ ᱥᱟᱵ ᱟᱹᱜᱩ ᱟᱞᱮ᱾ ᱟᱪᱪᱷᱟ, ᱡᱟᱦᱟᱸᱭ ᱪᱤᱠᱟᱹᱣ ᱠᱟᱫᱮᱭᱟ ᱩᱱᱤ ᱡᱮᱢᱚᱱ ᱠᱚ ᱥᱟᱵ ᱟᱹᱜᱩ ᱟᱯᱮ᱾ ᱟᱞᱮ ᱞᱮ ᱥᱟᱵ ᱟᱹᱜᱩ ᱟᱞᱮ ᱢᱟ᱾ ᱟᱪᱪᱷᱟ, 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 ᱟᱪᱪᱷᱟ᱾ ᱴᱷᱤᱠ, ᱴᱷᱤᱠ, ᱴᱷᱤᱠ᱾ ᱱᱚᱝᱠᱟ ᱠᱟᱛᱮ ᱫᱚ ᱪᱤᱠᱟ ᱠᱟᱛᱮ ᱞᱮ ᱪᱟᱞᱟᱜᱼᱟ ᱵᱟᱹᱵᱩ? ᱟᱞᱮ ᱫᱚ ᱥᱮ ᱨᱚᱛᱟ ᱥᱮ ᱪᱤᱠᱟ ᱠᱟᱛᱮ ᱠᱚ ᱪᱟᱞᱟᱜ ᱛᱟᱞᱮᱭᱟ, ᱠᱚᱲᱟ ᱦᱚᱯᱚᱱ ᱠᱟᱱ ᱛᱟᱞᱮᱭᱟ ᱠᱚ᱾ ᱪᱤᱠᱟ ᱠᱟᱛᱮ ᱞᱮ ᱪᱟᱞᱟᱜᱼᱟ? ᱟᱪᱪᱷᱟ, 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 ᱴᱷᱤᱠ᱾ ᱠᱩᱲᱤ ᱦᱚᱯᱚᱱ ᱦᱚᱸᱞᱮ ᱪᱟᱞᱟᱜᱼᱟ, ᱠᱩᱲᱤ ᱦᱚᱯᱚᱱ ᱵᱷᱚᱨᱥᱟ ᱫᱚ ᱪᱮᱫ ᱜᱮ ᱵᱟᱹᱱᱩᱜᱼᱟ ᱱᱮᱛᱟᱨ ᱫᱚ᱾ ᱥᱚᱵ ᱠᱩᱲᱤ ᱵᱷᱚᱨᱥᱟ ᱜᱮ᱾ ᱥᱟᱦᱟᱱ ᱛᱟᱢ, ᱢᱚᱞᱟ ᱛᱟᱢ, ᱪᱤᱠᱟ ᱠᱟᱛᱮ ᱞᱮ ᱪᱟᱞᱟᱜᱼᱟ ᱟᱞᱮ ᱫᱚ? ᱚᱱᱟᱛᱮ ᱟᱞᱮ ᱞᱮ ᱪᱮᱫ ᱞᱮᱠᱟ? ᱟᱞᱮ ᱡᱮᱢᱚᱱ ᱡᱟᱦᱟᱸᱭ ᱤᱭᱟᱹᱣ ᱠᱟᱫᱮ, ᱟᱞᱮ ᱡᱮᱢᱚᱱ ᱩᱱᱤ ᱠᱚ ᱥᱟᱵ ᱟᱹᱜᱩ ᱟᱞᱮ᱾ ᱟᱞᱮ ᱜᱮ, ᱟᱞᱮ ᱫᱚ ᱤᱱᱟᱹ ᱜᱮ ᱛᱟᱞᱮ᱾ ᱥᱟᱱᱟᱢ ᱜᱮ ᱚᱱᱛᱮ ᱜᱮ᱾ ᱦᱟᱴ ᱵᱟᱡᱟᱨ ᱦᱚᱸ ᱵᱟᱞᱮ ᱪᱟᱞᱟᱣ ᱫᱟᱲᱮᱭᱟᱜᱼᱟ ᱛᱟᱦᱞᱮ᱾ ᱟᱵᱟᱨ ᱚᱱᱟ ᱢᱟ ᱥᱩᱫᱷᱩ ᱥᱚᱵ ᱠᱤᱪᱷᱩ ᱡᱚᱛᱚ᱾ ᱥᱟᱦᱟᱱ ᱛᱟᱵᱚᱱ, ᱢᱚᱭᱞᱟ ᱛᱟᱵᱚᱱ, ᱫᱟᱜ ᱥᱟᱠᱟᱢ ᱡᱚᱛᱚ ᱜᱮ ᱚᱱᱟ ᱜᱮ ᱛᱟᱵᱚᱱ, ᱦᱮᱸ? আজকে ওরা কালকে আরো কারো হবে। এটা কি ব্যাপার আছে? আসামি এখানে কি করছে প্রশাসন? প্রশাসন কি করছে? এটা জবাব দেউক। বুঝলেন? আজকে উয়ার হইল, পরশুদিন বদিয়া হইল, আজকে উয়ার হইল, কালকে আমার হতে পারে। এই প্রশাসন কি করছে? এটা প্রশাসনকে জবাব দিতে হবে। ᱴᱷᱤᱠ, ᱴᱷᱤᱠ, ᱴᱷᱤᱠ᱾ ᱡᱳᱨ ᱧᱚᱜ ᱵᱟᱠᱷᱮᱲ ᱛᱟᱵᱚᱱ ᱢᱮ, ᱵᱟᱠᱚ ᱟᱸᱡᱚᱢ ᱧᱟᱢ ᱮᱫᱟ᱾ ᱦᱮᱸ᱾ ᱟᱞᱮ ᱡᱟᱦᱟᱸᱭ ᱠᱚᱞᱮ ᱪᱟᱞᱟᱣ ᱞᱮᱱᱟ, ᱚᱸᱰᱮ ᱛᱟᱦᱮᱸ ᱞᱮᱱᱟ ᱮᱥᱯᱤ ᱥᱟᱦᱮᱵᱮ ᱛᱟᱦᱮᱸ ᱞᱮᱱᱟ, ᱰᱤᱮᱢ ᱥᱟᱦᱮᱵᱮ ᱛᱟᱦᱮᱸ ᱞᱮᱱᱟ, ᱮᱥᱤᱯᱤ ᱥᱟᱦᱮᱵᱮ ᱛᱟᱦᱮᱸ ᱞᱮᱱᱟ, ᱵᱚᱲᱚ ᱵᱚᱲᱚ ᱥᱟᱦᱮᱵ ᱡᱚᱛᱚ ᱠᱚ ᱦᱮᱡ ᱞᱮᱱᱟ᱾ ᱥᱟᱛ ᱟᱴ ᱡᱚᱱ ᱥᱟᱦᱮᱵᱽ ᱥᱟᱶ ᱞᱮ ᱜᱟᱞᱢᱟᱨᱟᱣ ᱠᱮᱫᱟ᱾ ᱟᱞᱮ ᱟᱵᱚᱣᱟᱜ ᱫᱟᱹᱵᱤ ᱞᱮᱠᱟᱛᱮ ᱞᱮ 24 ᱜᱷᱚᱱᱴᱟ ᱵᱷᱤᱛᱨᱤ ᱨᱮᱞᱮ ᱢᱮᱛᱟᱫ ᱠᱚ ᱛᱟᱦᱮᱸᱫ ᱡᱮ ᱱᱚᱣᱟ ᱫᱚ 24 ᱜᱷᱚᱱᱴᱟ ᱵᱷᱤᱛᱨᱤ ᱨᱮᱜᱮ ᱟᱞᱮ ᱫᱚ ᱫᱳᱥᱤ ᱟᱞᱮ ᱫᱚ ᱧᱟᱢᱮ ᱯᱮ ᱟᱨ ᱡᱚᱛᱷᱟᱡᱚᱛᱷᱚ ᱥᱟᱥᱛᱤ ᱮᱢᱟᱭ ᱯᱮ᱾ ᱮᱥᱯᱤ ᱥᱟᱦᱮᱵᱽ, ᱰᱤᱮᱢ ᱥᱟᱦᱮᱵᱽ ᱮ ᱢᱮᱱᱫᱟ, ᱡᱚᱠᱷᱚᱱ ᱱᱚᱣᱟ ᱠᱚᱫᱚ ᱮᱢᱚᱱ ᱮᱢᱚᱱ ᱞᱮᱠᱟ ᱟᱹᱰᱤ ᱩᱛᱟᱹᱨ ᱯᱨᱚᱥᱤᱰᱤᱭᱳᱨ ᱢᱮᱱᱟᱜᱼᱟ, ᱢᱤᱫᱴᱮᱱ ᱠᱮᱥ ᱤᱭᱟᱹ ᱦᱩᱭᱩᱜ ᱛᱮ, ᱯᱷᱚᱭᱥᱟᱞᱟ ᱦᱚᱛᱮᱡ ᱛᱮ ᱥᱤᱥᱴᱮᱢ ᱢᱮᱱᱟᱜᱼᱟ᱾ ᱟᱫᱚ ᱟᱞᱮ ᱫᱚ ᱟᱨ ᱠᱟᱹᱴᱤᱡ ᱥᱚᱢᱚᱭ ᱮᱢᱟ ᱞᱮᱯᱮ, ᱢᱟᱱᱮ ᱟᱞᱮ ᱫᱚ ᱢᱚᱴᱟᱢᱩᱴᱤ 7 ᱫᱤᱱ ᱞᱮᱠᱟ ᱥᱚᱢᱚᱭ ᱮᱢᱟ ᱞᱮᱯᱮ, ᱤᱱᱟᱹ ᱵᱷᱤᱛᱨᱤ ᱨᱮ ᱟᱯᱮ ᱞᱮ ᱱᱚᱣᱟ ᱡᱚᱛᱷᱟᱡᱚᱛᱷᱚ ᱛᱚᱫᱚᱱᱛᱚ ᱠᱟᱛᱮ ᱟᱯᱮ ᱨᱮᱱ ᱱᱩᱭ ᱫᱳᱥᱤ ᱞᱮ ᱧᱟᱢᱮᱭᱟ, ᱡᱚᱛᱷᱟᱡᱚᱛᱷᱚ ᱥᱟᱥᱛᱤ ᱞᱮ ᱮᱢᱟᱭᱟ᱾ ᱛᱚ ᱮᱥᱯᱤ ᱥᱟᱦᱮᱵᱽ ᱢᱟᱱᱮ ᱡᱚᱛᱚ ᱠᱷᱚᱡ ᱵᱚᱲᱚ, ᱢᱟᱱᱮ ᱱᱚᱣᱟ ᱡᱚᱛᱚ ᱠᱷᱚᱡ ᱱᱚᱣᱟ ᱡᱮᱞᱟ ᱨᱮᱱ ᱡᱚᱛᱚ ᱠᱷᱚᱡ ᱵᱚᱲᱚ ᱥᱟᱦᱮᱵᱽ᱾ ᱟᱨ ᱰᱤᱮᱢ ᱥᱟᱦᱮᱵᱽ ᱦᱮᱡ ᱞᱮᱱᱟ᱾ ᱰᱤᱮᱢ ᱥᱟᱦᱮᱵᱽ ᱫᱚ ᱡᱚᱠᱷᱚᱱ ᱛᱚᱠᱷᱚᱱ ᱡᱟᱦᱟᱸ ᱨᱮᱫᱚ ᱵᱟᱭ ᱦᱤᱡᱩᱜᱼᱟ, ᱩᱱᱤ ᱦᱚᱸ ᱟᱵᱚ ᱦᱚᱲ ᱠᱟᱱ ᱜᱮᱭᱟᱭ᱾ ᱛᱚ ᱱᱚᱜᱼᱚ ᱱᱚᱝᱠᱟᱱ ᱮᱥᱩᱨᱮᱱᱥ ᱠᱚ ᱮᱢ ᱠᱟᱫᱟ ᱡᱮ ᱟᱞᱮ ᱫᱚ ᱱᱚᱣᱟ ᱫᱚ ᱯᱨᱟᱭᱳᱨᱤᱴᱤ ᱵᱮᱥᱤᱥ ᱛᱮᱞᱮ ᱧᱮᱞᱟ, ᱢᱟᱱᱮ ᱡᱚᱛᱚ ᱠᱷᱚᱡ ᱞᱟᱦᱟᱛᱮ ᱤᱭᱟᱹ ᱞᱮ ᱠᱟᱛᱮ ᱞᱮ ᱧᱮᱞᱟ᱾ ᱚᱱᱟ ᱦᱚᱛᱮᱡ ᱛᱮ ᱟᱞᱮ ᱱᱚᱜᱼᱚ ᱱᱚᱝᱠᱟᱱ ᱱᱚᱝᱠᱟᱱ ᱮᱥᱯᱤ ᱥᱟᱦᱮᱵᱽ ᱟᱨ ᱰᱤᱮᱢ ᱥᱟᱦᱮᱵᱽ ᱵᱟ ᱱᱚᱜᱼᱚ ᱱᱚᱝᱠᱟᱱ ᱥᱟᱦᱮᱵᱽ ᱥᱮᱫ ᱞᱮ ᱦᱮᱡ ᱥᱮᱴᱮᱨ ᱠᱟᱱᱟ᱾ ᱛᱚ ᱱᱚᱣᱟ ᱪᱷᱟᱲᱟ ᱟᱨ ᱢᱤᱫᱴᱮᱱ ᱠᱮᱥ ᱛᱟᱦᱮᱸ ᱞᱮᱱ ᱛᱟᱵᱚᱱᱟ, ᱚᱱᱟ ᱦᱚᱸᱞᱮ ᱢᱮᱛᱟ ᱫᱮᱭᱟ ᱡᱮ ᱛᱟᱦᱚᱞᱮ ᱚᱱᱟ ᱫᱚ ᱵᱟᱝ ᱯᱮ ᱤᱭᱟᱹ ᱠᱟᱫᱟ, ᱩᱱᱫᱤᱱ ᱯᱚᱨᱮ ᱵᱟᱝ ᱮᱠᱥᱮᱱ ᱵᱟᱝ ᱯᱮ ᱦᱟᱛᱟᱣ ᱠᱟᱫᱟ᱾ ᱡᱟᱠ, ᱚᱱᱟ ᱠᱟᱛᱮ ᱤᱭᱟᱹ ᱠᱟᱫᱟ᱾ ᱟᱫᱚ ᱚᱱᱟ ᱩᱱᱠᱩ ᱠᱚ ᱨᱤᱠᱩᱭᱮᱥᱴ ᱠᱟᱫᱟ, ᱨᱤᱠᱩᱭᱮᱥᱴ ᱠᱟᱫᱟᱭ ᱡᱮ ᱟᱯᱮ ᱡᱟᱦᱟᱸᱭ ᱠᱚᱯᱮ ᱤᱭᱟᱹᱭᱮᱫᱟ, ᱟᱱᱫᱳᱞᱚᱱ ᱫᱟᱯᱮ, ᱛᱤᱦᱤᱧ ᱞᱮᱠᱟ ᱫᱚ ᱟᱫᱚ ᱛᱤᱦᱤᱧ ᱫᱚ ᱱᱚᱰᱮ ᱜᱮ ᱢᱩᱪᱟᱹᱫ ᱛᱟᱵᱚᱱ ᱯᱮ᱾ ᱟᱨ ᱯᱨᱚᱛᱤᱫᱤᱱ ᱯᱨᱚᱛᱤᱫᱤᱱ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱩᱱᱠᱩ ᱫᱚ ᱟᱵᱚ ᱱᱩᱭ ᱨᱚᱭᱮᱥ ᱵᱟᱹᱵᱩ, ᱤᱧ ᱢᱮᱱᱟᱧᱟ, ᱚᱱᱠᱟ ᱫᱤᱭᱮ ᱪᱟᱨ ᱯᱟᱸᱪ ᱪᱷᱚ ᱡᱚᱱᱟᱜ ᱯᱷᱳᱱ ᱱᱟᱢᱵᱟᱨ ᱠᱚ ᱦᱟᱛᱟᱣ ᱠᱟᱫᱟ᱾ ᱵᱤᱵᱷᱤᱱᱱᱚ ᱥᱟᱦᱮᱵᱽ, ᱩᱱᱠᱩ ᱥᱟᱦᱮᱵᱽ ᱥᱟᱶ ᱠᱚ ᱟᱵᱚ ᱥᱟᱶ ᱠᱚ ᱡᱳᱜᱟᱡᱳᱜᱽ᱾ ᱛᱚ ᱚᱱᱟ ᱦᱚᱛᱮᱡ ᱛᱮ ᱥᱟᱱᱟᱢ ᱵᱚᱭᱦᱟ ᱠᱚ ᱟᱨ ᱵᱩᱦᱤᱱ ᱠᱚᱴᱷᱮᱱ ᱱᱮᱦᱚᱨ ᱮᱫᱟᱹᱧ ᱡᱮ ᱟᱵᱚ ᱫᱚ ᱛᱤᱦᱤᱧ ᱫᱚ ᱱᱚᱰᱮ ᱵᱚᱱ ᱢᱩᱪᱟᱹᱫᱟ᱾ স্যার, আপনি একটু বলুন। ডিএম সাহেবের লোক ছিল, আরেকজন আইপিএস সাহেব ছিলেন, এসপি সাহেবরা ছিল। এছাড়াও ওখানে মারাংবাবু যিনি আছেন কুলটি থানার, তিনিও ছিলেন। তা প্রচণ্ড প্রেশার, ওনারা প্রচুর প্রেশার দিয়েছেন অ্যাডমিনিস্ট্রেশনের কাছে যে আসামিকে কোনোভাবে না ধরলে আমরা বড় আন্দোলন করবো আরও। তাতে ওনারা বলছে যত তাড়াতাড়ি সম্ভব, খুব তাড়াতাড়ি আমরা সে আসামি ধরে কী করবো এবং যাতে আদিবাসী লোকজনে যাতে ভালো থাকে, আরও শান্তি থাকে, তারা যেন কোনো ইয়ে না হয়, তো সেইগুলো যাতে এনশিওর কথা যে পুলিশ পেট্রোলিং বাড়ানো, সিসিটিভি লাগানো, যা যা যেগুলো ওনারা বলছেন সেগুলো, এবং টাইম টু টাইম আপনারা যে প্রতিদিন যান, প্রতিদিন যে টিম থাকবে ওনারা প্রতিদিনকে খোঁজ নেবে যে কী হলো না হলো আমাদের কেসটা, সেটা সম্পূর্ণ হেল্প করা হবে, ঠিক আছে? এটা থেকে আমাদের অ্যাডমিনিস্ট্রেশনের তরফ থেকে ওনারা যে বলছেন, হাসদা সাহেব আছেন, এম এম হাসদা সাহেব আছেন, নরেশবাবু আছেন, ইয়ে আছে স্যার আছে, তারপরে বিপ্লববাবু আছেন, আমরা অ্যাডমিনিস্ট্রেশনের তরফ থেকে রিকোয়েস্ট ᱪᱟᱞᱟᱣ ᱞᱮᱱᱟ ᱯᱮ ᱵᱷᱤᱛᱤᱨ ᱨᱮ, ᱪᱮᱫ ᱠᱚ ᱞᱟᱹᱭ ᱠᱮᱫᱟ? ᱛᱮᱦᱮᱧ ᱥᱟᱛᱳᱲᱤᱭᱟᱹ ᱯᱷᱟᱹᱲᱤ ᱨᱮᱞᱮ ᱪᱟᱞᱟᱣ ᱞᱮᱱᱟ᱾ ᱪᱟᱞᱟᱣ ᱠᱟᱛᱮ ᱯᱩᱞᱤᱥ ᱯᱨᱚᱥᱟᱥᱚᱱ ᱠᱚ ᱚᱸᱰᱮ ᱠᱚ ᱛᱟᱦᱮᱸ ᱠᱟᱱᱟ, ᱮᱵᱚᱝ ᱟᱭᱯᱤᱮᱥ, ᱦᱮᱸ, ᱮᱥᱯᱤ, ᱰᱤᱡᱤ, ᱡᱚᱛᱚ ᱞᱮᱠᱟᱱ ᱦᱟᱭᱟᱨ ᱚᱛᱷᱚᱨᱤᱴᱤ ᱯᱩᱞᱤᱥ ᱯᱨᱚᱥᱟᱥᱚᱱ ᱠᱚ ᱛᱟᱦᱮᱸ ᱠᱟᱱᱟ᱾ ᱟᱵᱚ ᱛᱚᱨᱚᱯ ᱠᱷᱚᱱ ᱢᱮᱱ ᱦᱩᱭᱱᱟ ᱡᱮ ᱫᱳᱥᱤ ᱡᱟᱦᱟᱸᱭ ᱜᱩᱞᱤ ᱜᱚᱡ ᱠᱟᱛᱮ ᱫᱟᱹᱲ ᱠᱟᱫᱟᱭ, ᱩᱱᱤ 24 ᱜᱷᱚᱱᱴᱟ ᱨᱮ ᱥᱟᱵ ᱦᱩᱭᱩᱜᱼᱟ᱾ ᱤᱱ ᱠᱮᱥ ᱡᱩᱫᱤ 24 ᱜᱷᱚᱱᱴᱟ ᱨᱮ ᱵᱟᱝ ᱥᱟᱵ ᱠᱟᱱᱟ, ᱟᱨ ᱵᱨᱤᱦᱚᱛᱛᱚᱨ ᱟᱱᱫᱳᱞᱚᱱ᱾ ᱠᱤᱱᱛᱩ ᱯᱩᱞᱤᱥ ᱯᱨᱚᱥᱟᱥᱚᱱ ᱛᱚᱨᱚᱯ ᱠᱷᱚᱱ ᱠᱚ ᱞᱟᱹᱭ ᱮᱫᱟ, ᱟᱥᱟᱢᱤ ᱥᱟᱵ ᱞᱟᱹᱜᱤᱫ ᱛᱮ ᱵᱤᱵᱷᱤᱱᱱᱚ ᱢᱤᱫᱴᱮᱱ ᱯᱩᱞᱤᱥ ᱯᱨᱚᱠᱨᱤᱭᱟ ᱦᱮᱱᱟᱜᱼᱟ, ᱡᱟᱛᱮ ᱥᱚᱴᱷᱤᱠ ᱟᱥᱟᱢᱤ ᱠᱚ ᱥᱟᱵᱟ, ᱱᱤᱨᱫᱳᱥ ᱟᱥᱟᱢᱤ ᱥᱟᱵ ᱠᱟᱛᱮ ᱡᱮᱞ ᱨᱮ ᱠᱷᱟᱸᱡᱚ ᱞᱮᱠᱷᱟᱱ ᱞᱟᱵᱷ ᱵᱟᱹᱱᱩᱜ᱾ ᱛᱟᱦᱚᱞᱮ ᱟᱞᱮ ᱠᱟᱹᱴᱤᱡ ᱥᱚᱢᱚᱭ ᱮᱢᱟ ᱞᱮᱯᱮ, ᱢᱤᱫ ᱥᱚᱯᱛᱟ, ᱢᱤᱫ ᱥᱚᱯᱛᱟ ᱥᱚᱢᱚᱭ ᱯᱮ, ᱢᱤᱫ ᱥᱚᱯᱛᱟ ᱵᱷᱤᱛᱨᱤ ᱟᱞᱮ ᱥᱚᱴᱷᱤᱠ ᱟᱥᱟᱢᱤ ᱞᱮ ᱥᱟᱵᱮᱭᱟ ᱮᱵᱚᱝ ᱜᱨᱮᱯᱛᱟᱨ᱾ ᱟᱞᱮ ᱞᱮ ᱢᱮᱛᱟᱜᱼᱟ, ᱴᱷᱤᱠ ᱟᱪᱷᱮ, ᱚᱱᱟ ᱟᱞᱮ ᱠᱟᱛᱷᱟ ᱞᱮ ᱫᱚᱦᱚᱭᱮᱫᱟ, ᱡᱩᱫᱤ ᱢᱤᱫ ᱥᱚᱯᱛᱟ ᱵᱷᱤᱛᱨᱤ ᱡᱩᱫᱤ ᱟᱥᱟᱢᱤ ᱵᱟᱭ ᱥᱟᱵᱚᱜᱼᱟ, ᱛᱟᱦᱚᱞᱮ ᱱᱚᱣᱟ 8 ᱫᱤᱱ ᱦᱤᱞᱳᱜ ᱟᱞᱮ ᱵᱨᱤᱦᱚᱛᱛᱚᱨ ᱟᱱᱫᱳᱞᱚᱱ ᱨᱮᱞᱮ ᱟᱬᱜᱚᱱᱟ ᱱᱚᱣᱟ ᱟᱹᱫᱤᱵᱟᱹᱥᱤ ᱥᱚᱢᱟᱡᱽ᱾ ᱟᱪᱪᱷᱟ, ᱛᱮᱦᱮᱧ ᱫᱚ ᱛᱟᱦᱚᱞᱮ ᱚᱱᱠᱟ ᱛᱮᱯᱮ ᱨᱟᱠᱟᱵ ᱮᱫᱟ? ᱦᱮᱸ, ᱛᱮᱦᱮᱧ ᱞᱮᱠᱟ ᱯᱚᱫ ᱚᱵᱚᱨᱳᱫᱷ ᱫᱚ ᱨᱟᱠᱟᱵᱚᱜ ᱠᱟᱱᱟ᱾ ᱟᱪᱪᱷᱟ, ᱟᱢᱟᱜ ᱧᱩᱛᱩᱢ ᱫᱚ? ᱵᱤᱯᱞᱚᱵ ᱢᱟᱨᱟᱱᱰᱤ᱾ ᱟᱨ ᱰᱮᱡᱤᱜᱱᱮᱥᱚᱱ? ᱥᱟᱶᱛᱮ ᱥᱚᱢᱟᱡᱽ, ᱥᱟᱶᱛᱟ ᱥᱩᱥᱟᱹᱨ᱾ ᱟᱪᱪᱷᱟ, ᱡᱚᱦᱟᱨ ᱜᱮ᱾ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱥᱩᱥᱟᱱᱛᱚ ᱢᱟᱱᱰᱤ᱾ ᱟᱪᱪᱷᱟ, ᱱᱚᱜᱼᱚᱭ ᱡᱮ ᱮᱱᱟᱝ ᱠᱷᱚᱱᱟᱜ ᱵᱚᱱ ᱧᱮᱞ ᱠᱮᱫᱟ ᱡᱮ ᱱᱚᱰᱮ ᱵᱷᱤᱲ ᱛᱟᱦᱮᱸ ᱠᱟᱱᱟ, ᱱᱩᱭ ᱫᱚ ᱟᱢ ᱫᱚ ᱚᱠᱚᱭᱮ ᱦᱩᱭᱩᱜ ᱛᱟᱢᱟ? ᱡᱟᱦᱟᱸᱭ ᱠᱷᱟᱹᱛᱤᱨ ᱵᱷᱤᱲ ᱛᱟᱦᱮᱸ ᱠᱟᱱᱟ ᱥᱮ ᱡᱟᱦᱟᱸᱭ ᱠᱚ ᱵᱚᱸᱜᱟ ᱛᱟᱞᱟᱭᱮ ᱠᱟᱱᱟ, ᱡᱟᱦᱟᱸᱭ ᱠᱚ ᱜᱚᱡ ᱟᱠᱟᱫᱮᱭᱟ, ᱩᱱᱤ ᱨᱮᱱ ᱫᱚ ᱟᱢ ᱫᱚ ᱚᱠᱚᱭ? ᱩᱱᱤ ᱨᱮᱱ ᱫᱚ ᱤᱧ ᱫᱚ ᱜᱤᱫᱽᱨᱟᱹ ᱠᱟᱹᱱᱟᱹᱧ᱾ ᱟᱪᱪᱷᱟ, ᱠᱟᱹᱴᱤᱡ ᱠᱚ ᱞᱟᱹᱭ ᱛᱟᱵᱚᱱ ᱢᱮ ᱡᱮ ᱪᱮᱫ ᱪᱮᱠᱟ ᱞᱮᱱᱟ? ᱪᱮᱠᱟ ᱫᱚ ᱛᱤᱦᱤᱧ ᱥᱮᱛᱟᱜ ᱤᱧ ᱴᱷᱮᱱ ᱚᱲᱟᱜ ᱦᱚᱲ ᱠᱚ ᱠᱚᱞ ᱠᱮᱫᱟ ᱟᱨ ᱠᱚ ᱢᱤᱛᱟᱹᱧ ᱠᱟᱱᱟ ᱠᱤ ᱵᱟᱵᱟᱣᱟᱜ ᱱᱚᱝᱠᱟ ᱵᱟᱭᱨᱮ ᱨᱮ ᱢᱟᱨᱰᱟᱨ ᱦᱩᱭ ᱠᱟᱱᱟ᱾ ᱦᱮᱸ, ᱛᱚ ᱯᱷᱤᱨ ᱚᱱᱟ ᱟᱸᱡᱚᱢ ᱠᱟᱛᱮ ᱜᱮ ᱦᱮᱡ ᱮᱱᱟᱹᱧ᱾ ᱤᱧ ᱫᱚ ᱱᱟᱹᱭᱦᱟᱹᱨ ᱨᱮᱧ ᱛᱟᱦᱮᱱ ᱜᱮᱭᱟ, ᱨᱟᱱᱤᱜᱚᱸᱡᱽ ᱨᱮ᱾ ᱟᱨ ᱚᱱᱟᱜᱮ ᱟᱹᱛᱩ ᱨᱮᱱ ᱦᱚᱲ ᱠᱚ ᱟᱛᱮᱫ ᱜᱮ ᱚᱸᱰᱮ ᱨᱳᱰ ᱫᱚ ᱡᱟᱢ ᱦᱩᱭ ᱞᱮᱱᱟ ᱠᱤ ᱯᱨᱚᱥᱟᱥᱚᱱ ᱴᱷᱮᱱ᱾ ᱟᱨᱚ ᱥᱩᱨ ᱫᱤᱱ ᱜᱮ ᱱᱚᱸᱰᱮ ᱱᱟᱹᱭ ᱫᱷᱟᱨᱮ ᱨᱮ ᱰᱤᱥᱟᱹᱨᱜᱟᱲ ᱨᱮ ᱢᱤᱫᱴᱮᱱ ᱚᱱᱠᱟ ᱜᱮ ᱢᱤᱫᱴᱮᱱ ᱰᱮᱛᱷ ᱵᱚᱰᱤ ᱠᱚ ᱧᱟᱢ ᱠᱮᱫᱮ ᱛᱟᱦᱮᱱ ᱠᱷᱟᱹᱛᱤᱨ ᱛᱮᱦᱮᱧ ᱫᱚ ᱟᱫᱚ ᱟᱹᱛᱩ ᱨᱮᱱ ᱦᱚᱲ ᱠᱚ ᱢᱮᱱ ᱠᱮᱫᱟ ᱠᱤ ᱵᱟᱝ, ᱱᱚᱝᱠᱟᱱ ᱜᱷᱚᱴᱚᱱᱟ ᱟᱵᱚ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ᱾ ᱛᱚ ᱢᱤᱫᱴᱮᱱ ᱛᱮᱦᱮᱧᱟᱜ ᱡᱟᱦᱟᱸ ᱜᱷᱚᱴᱚᱱᱟ ᱦᱩᱭᱱᱟ ᱚᱱᱟ ᱫᱚ ᱱᱤᱭᱟᱹ ᱠᱷᱟᱹᱛᱤᱨ ᱛᱮᱜᱮ᱾ ᱟᱪᱪᱷᱟ, ᱟᱢ ᱫᱚ ᱨᱟᱱᱤᱜᱚᱸᱡᱽ ᱚᱠᱟ ᱡᱟᱭᱜᱟ ᱨᱮᱢ ᱛᱟᱦᱮᱱᱟ? ᱨᱟᱱᱤᱜᱚᱸᱡᱽ ᱤᱧ ᱫᱚ ᱯᱳᱥᱴ ᱚᱯᱷᱤᱥ ᱥᱤᱭᱟᱨᱥᱳ ᱨᱟᱡᱽᱵᱟᱲᱤ, ᱚᱸᱰᱮ ᱜᱮ, ᱫᱟᱢᱳᱫᱚᱨ ᱠᱚᱞᱤᱭᱟᱨᱤ ᱠᱚ ᱞᱟᱹᱭᱟ ᱫᱤᱠᱩ ᱛᱮᱫᱚ᱾ ᱟᱪᱪᱷᱟ, ᱚᱸᱰᱮ ᱜᱮᱢ ᱠᱟᱹᱢᱤᱭᱟ? ᱦᱮᱸ, ᱞᱟᱦᱟᱛᱤᱧ ᱠᱟᱹᱢᱤ ᱠᱟᱱ ᱛᱟᱦᱮᱱᱟ ᱯᱳᱥᱴ ᱚᱯᱷᱤᱥ ᱨᱮᱜᱮ, ᱚᱱᱠᱟ ᱢᱟᱱᱮ ᱠᱚᱱᱴᱨᱟᱠᱪᱩᱣᱟᱞ ᱥᱤᱥᱴᱮᱢ ᱛᱮ᱾ ᱟᱫᱚ ᱱᱤᱛᱚᱜ ᱫᱚ ᱠᱤᱪᱷᱩ ᱠᱟᱹᱢᱤ ᱠᱷᱟᱹᱛᱤᱨ ᱛᱮ ᱱᱚᱸᱰᱮᱧ ᱦᱮᱡ ᱟᱠᱟᱱ ᱛᱮ᱾ ᱢᱟᱱᱮ ᱛᱮᱦᱮᱧ ᱫᱚ ᱱᱚᱸᱰᱮ ᱫᱚ ᱵᱟᱢ ᱛᱟᱦᱮᱸ ᱠᱟᱱᱟ ᱟᱢ ᱫᱚ? ᱛᱮᱦᱮᱧ ᱫᱚ ᱵᱟᱹᱧ ᱛᱟᱦᱮᱸ ᱠᱟᱱᱟ, ᱦᱮᱸ᱾ ᱛᱮᱦᱮᱧ ᱫᱚ ᱵᱟᱭᱨᱮ ᱠᱷᱚᱱᱟᱜ, ᱚᱸᱰᱮ ᱠᱷᱚᱱ ᱜᱮ ᱟᱸᱡᱚᱢ ᱠᱟᱛᱮᱢ ᱦᱮᱡ ᱟᱠᱟᱱᱟ? ᱦᱮᱸ, ᱦᱮᱸ, ᱢᱟᱱᱮ ᱱᱟᱹᱭᱦᱟᱹᱨ ᱜᱤᱧ ᱛᱟᱦᱮᱸ ᱠᱟᱹᱱᱟᱹᱧ᱾ ᱟᱪᱪᱷᱟ, ᱟᱪᱪᱷᱟ᱾ ᱨᱤᱥᱮᱱᱴᱞᱤ ᱜᱤᱧ ᱪᱟᱞᱟᱣ ᱟᱠᱟᱱ ᱛᱟᱦᱮᱱᱟ᱾ ᱚᱸᱰᱮ ᱠᱷᱚᱱ ᱟᱸᱡᱚᱢ ᱠᱟᱛᱮ ᱜᱮ ᱱᱚᱸᱰᱮᱢ ᱦᱮᱡ ᱮᱱᱟ? ᱦᱮᱸ, ᱦᱮᱸ᱾ ᱟᱪᱪᱷᱟ, ᱱᱚᱜᱼᱚᱭ ᱡᱮ ᱟᱢ ᱵᱟᱵᱟ ᱱᱚᱝᱠᱟ ᱦᱩᱭ ᱠᱟᱱᱟ, ᱟᱢ ᱪᱮᱫ ᱮᱢ ᱫᱟᱹᱵᱤᱭᱮᱫᱟ ᱯᱨᱚᱥᱟᱥᱚᱱ ᱴᱷᱮᱱ? ᱤᱧᱟᱹᱝ ᱫᱚ ᱱᱤᱭᱟᱹ ᱜᱮ ᱫᱟᱹᱵᱤ ᱫᱚ ᱠᱤ ᱩᱱᱤ ᱡᱟᱦᱟᱸᱭ ᱠᱟᱱ ᱜᱮ, ᱩᱱᱤ ᱠᱟᱹᱴᱤᱡ ᱢᱟᱱᱮ ᱞᱚᱜᱚᱱ ᱢᱟᱪᱷᱟᱛᱮ ᱯᱨᱚᱥᱟᱥᱚᱱ ᱟᱠᱚ ᱠᱟᱹᱴᱤᱡ ᱠᱚ ᱥᱟᱵᱮ ᱢᱟ, ᱦᱳᱭ, ᱟᱪᱪᱷᱟ, ᱵᱟᱲᱟᱭ ᱧᱟᱢᱚᱜ ᱢᱟ᱾ ᱟᱨ ᱡᱟᱦᱟᱸ ᱡᱤᱱᱤᱥ ᱤᱧ ᱵᱟ ᱥᱟᱶ ᱦᱩᱭ ᱠᱟᱱᱟ, ᱡᱟᱛᱮ ᱵᱷᱚᱵᱤᱥᱥᱚᱛ ᱨᱮ ᱟᱨ ᱠᱚ ᱦᱚᱲ ᱥᱟᱶ ᱱᱚᱝᱠᱟ ᱵᱟᱝ ᱦᱩᱭᱩᱜ ᱢᱟ, ᱠᱤ ᱩᱱᱟᱹᱜ ᱫᱤᱱ ᱫᱟᱦᱟᱲᱮ ᱠᱚ ᱴᱷᱩ ᱜᱚᱡ ᱦᱚᱴᱚ ᱠᱟᱫᱮᱭᱟ᱾ ᱟᱪᱪᱷᱟ, ᱟᱢ ᱵᱟᱵᱟᱣᱟᱜ ᱵᱚᱭᱚᱥ ᱛᱤᱱᱟᱹᱜ ᱜᱟᱱ ᱛᱟᱦᱮᱸ ᱠᱟᱱᱟ ᱢᱚᱴᱟᱢᱩᱴᱤ? ᱢᱚᱴᱟᱢᱩᱴᱤ ᱳᱭ ᱢᱟᱱᱮ 54 ᱜᱟᱱ ᱦᱩᱭᱩᱜ ᱛᱟᱭᱟ᱾ ᱟᱪᱪᱷᱟ, ᱡᱚᱠᱷᱚᱱ ᱜᱚᱡ ᱦᱩᱭ ᱠᱟᱱᱟ, ᱚᱱᱟ ᱡᱟᱭᱜᱟ ᱨᱮᱱᱟᱜ ᱧᱩᱛᱩᱢ ᱫᱚ ᱪᱮᱫ ᱛᱟᱦᱮᱸ ᱠᱟᱱᱟ? ᱚᱠᱟ ᱴᱷᱮᱱ ᱚᱱᱟ ᱡᱟᱭᱜᱟ ᱫᱚ? ᱚᱱᱟ ᱫᱚ ᱟᱞᱮ ᱟᱹᱛᱩ ᱨᱮᱜᱮ, ᱨᱮᱦᱮᱲ ᱠᱩᱞᱦᱤ, ᱚᱱᱟ ᱨᱮᱱᱟᱜ ᱦᱟᱱᱛᱮ ᱛᱟᱭᱚᱢ ᱥᱮᱫ ᱱᱟᱠᱷᱟ ᱨᱮ ᱴᱟᱺᱰᱤ ᱢᱮᱱᱟᱜᱼᱟ ᱢᱤᱫᱴᱮᱱ, ᱯᱷᱩᱴᱵᱚᱞ ᱴᱟᱺᱰᱤ᱾ ᱚᱱᱟ ᱯᱷᱩᱴᱵᱚᱞ ᱴᱟᱺᱰᱤ ᱴᱷᱮᱱ ᱜᱮ᱾ ᱚᱱᱟ ᱯᱷᱩᱴᱵᱚᱞ ᱴᱟᱺᱰᱤ ᱨᱮᱜᱮ ᱚᱱᱠᱟ ᱦᱩᱭ ᱠᱟᱱᱟ᱾ ᱟᱪᱪᱷᱟ, ᱛᱤᱱᱟᱹᱜ ᱜᱟᱱ ᱢᱚᱴᱟᱢᱩᱴᱤ ᱟᱱᱩᱢᱟᱱᱤᱠ ᱛᱤᱱᱟᱹᱜ ᱴᱟᱭᱤᱢ ᱟᱢᱮᱢ ᱵᱟᱲᱟᱭ ᱧᱟᱢ ᱠᱮᱫᱟ? ᱤᱧ ᱛᱚ ᱢᱚᱴᱟᱢᱩᱴᱤ ᱳᱭ 10ᱴᱟ ᱫᱮᱞᱟ ᱫᱮᱞᱤ᱾ 10ᱴᱟ? ᱢᱟᱱᱮ ᱯᱷᱳᱱ ᱤᱧ ᱴᱷᱮᱱ ᱵᱟᱝ ᱛᱟᱦᱮᱸ ᱠᱟᱱᱟ, ᱟᱫᱚ ᱯᱷᱳᱱ ᱫᱚᱠᱚ ᱯᱷᱳᱱ ᱟᱠᱟᱫ ᱛᱟᱦᱮᱱ ᱜᱮᱭᱟ᱾ ᱯᱚᱨᱮᱛᱮ ᱟᱵᱟᱨ ᱢᱟᱱᱮ ᱚᱱᱟ 10ᱴᱟ ᱚᱱᱠᱟ ᱜᱮ ᱠᱤᱪᱷᱩ ᱤᱧ ᱵᱟᱲᱟᱭ ᱟᱠᱟᱫᱼᱟ᱾ ᱟᱪᱪᱷᱟ, ᱟᱢ ᱵᱟᱵᱟ ᱡᱟᱦᱟᱱᱟᱜ ᱮ ᱠᱟᱹᱢᱤᱭᱮᱫ ᱛᱟᱦᱮᱱᱟ? ᱦᱮᱸ, ᱠᱟᱹᱢᱤ ᱫᱚᱭ ᱠᱟᱹᱢᱤ ᱠᱟᱱ ᱛᱟᱦᱮᱱ ᱜᱮᱭᱟ᱾ ᱪᱮᱫ ᱨᱮ? ᱤᱥᱤᱞ ᱨᱮᱭ ᱠᱟᱹᱢᱤ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱢᱚᱴᱟᱢᱩᱴᱤ ᱵᱚᱭᱚᱥ ᱛᱤᱱᱟᱹᱜ ᱮᱢ ᱞᱟᱹᱭ ᱠᱮᱫᱟ? ᱛᱤᱱᱟᱹᱜ ᱜᱟᱱ ᱛᱟᱦᱮᱸ ᱠᱟᱱ ᱛᱟᱭᱟ? ᱵᱚᱭᱚᱥ ᱛᱚ ᱠᱞᱤᱭᱟᱨᱞᱤ ᱵᱟᱹᱧ ᱢᱮᱱ ᱫᱟᱲᱮᱭᱟᱜ ᱠᱟᱱᱟ, ᱠᱤᱱᱛᱩ ᱢᱚᱱᱮ ᱦᱚᱭ ᱚᱱᱠᱟ ᱜᱮ ᱦᱩᱭᱩᱜ ᱛᱟᱭᱟ, ᱳᱭ 54 ᱜᱟᱱ᱾ 54 ᱜᱟᱱ ᱵᱚᱭᱚᱥ ᱛᱟᱦᱮᱸ ᱠᱟᱱ ᱛᱟᱭᱟ᱾ ᱟᱪᱪᱷᱟ, ᱟᱪᱪᱷᱟ, ᱴᱷᱤᱠ ᱟᱪᱷᱮ ᱵᱟᱹᱵᱩ᱾ ᱯᱟᱨᱚᱢᱮᱱ 18 ᱡᱟᱱᱩᱣᱟᱨᱤ 2022 ᱦᱤᱞᱳᱜ ᱢᱩᱠᱛᱤᱡᱳᱫᱽᱫᱷᱟ ᱥᱚᱦᱤᱫ ᱥᱚᱝᱠᱚᱨ ᱢᱟᱦᱟᱞᱤᱭᱟᱜ ᱜᱩᱨ ᱢᱟᱦᱟ ᱢᱟᱱᱟᱣ ᱠᱮᱫᱟ ᱢᱟᱦᱟᱞᱤ ᱮᱥᱳᱥᱤᱭᱮᱥᱚᱱ ᱟᱨ ᱟᱹᱫᱤᱢ ᱢᱤᱫ ᱡᱩᱢᱩᱜ ᱛᱮ᱾ ᱥᱟᱯᱲᱟᱣ ᱞᱮᱱᱟ ᱴᱷᱟᱶ ᱫᱚ ᱢᱩᱥᱟᱵᱚᱱᱤ 1 ᱱᱚᱝ ᱫᱩᱨᱜᱟ ᱢᱚᱱᱰᱚᱯ ᱨᱮ ᱥᱚᱨᱠᱟᱨ ᱮᱢ ᱟᱠᱟᱫ ᱠᱚᱨᱳᱱᱟ ᱟᱹᱱᱟᱹᱨᱤ ᱢᱟᱱᱟᱣ ᱵᱟᱛᱟᱣ ᱠᱟᱛᱮ ᱜᱮ ᱡᱷᱚᱛᱚᱣᱟᱜ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱥᱚᱦᱤᱫ ᱥᱚᱝᱠᱚᱨ ᱢᱟᱦᱟᱞᱤ ᱢᱟᱱᱚᱛ ᱟᱠᱷᱲᱟ ᱨᱮ ᱢᱟᱦᱟᱞᱤ ᱢᱚᱦᱚᱞ ᱚᱞ ᱤᱱᱰᱤᱭᱟ ᱮᱥᱳᱥᱤᱭᱮᱥᱚᱱ ᱨᱮᱱ ᱠᱚ ᱥᱮᱴᱮᱨ ᱞᱮᱱᱟ᱾ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱ ᱚᱞ ᱤᱱᱰᱤᱭᱟ ᱮᱥᱳᱥᱤᱭᱮᱥᱚᱱ ᱥᱩᱛᱨᱮᱛ ᱥᱩᱨᱡᱚ ᱥᱤᱝ ᱵᱮᱥᱨᱟ, IMA Jharkhand ᱯᱚᱱᱚᱛ ᱤᱱᱪᱟᱨᱡᱽ ᱢᱚᱱᱳᱨᱚᱧᱡᱚᱱ ᱢᱟᱦᱟᱞᱤ, ᱟᱹᱫᱤᱢ ᱢᱟᱦᱟᱞᱤ ᱢᱚᱦᱚᱞ ᱨᱮᱱ ᱫᱤᱥᱚᱢ ᱯᱟᱨᱜᱟᱱᱟ ᱠᱟᱹᱱᱦᱩᱨᱟᱢ ᱢᱟᱱᱰᱤ, ᱢᱩᱥᱟᱵᱚᱱᱤ ᱡᱮᱞᱟ ᱠᱟᱣᱩᱱᱥᱤᱞᱚᱨ ᱵᱩᱫᱷᱮᱥᱣᱚᱨ ᱢᱩᱨᱢᱩ, ᱨᱮᱥᱢᱟ ᱢᱟᱦᱟᱞᱤ, ᱤᱱᱫᱨᱚ ᱦᱮᱢᱵᱽᱨᱚᱢ, ᱨᱟᱡᱩ ᱵᱮᱥᱨᱟ, ᱥᱳᱢᱨᱟ ᱦᱮᱢᱵᱽᱨᱚᱢ ᱮᱢᱟᱱ ᱠᱚ᱾ ᱵᱟᱹᱛᱤ ᱡᱮᱨᱮᱫ ᱟᱨ ᱥᱚᱦᱤᱫ ᱥᱚᱝᱠᱚᱨ ᱢᱟᱦᱟᱞᱤ ᱢᱩᱴᱷᱟᱹᱱ ᱨᱮ ᱵᱟᱦᱟ ᱢᱟᱞᱟ ᱮᱢ ᱠᱟᱛᱮ ᱟᱠᱷᱲᱟ ᱩᱰᱷᱟᱹᱣ ᱥᱟᱹᱜᱩᱱ ᱮᱱᱟ᱾ 19 ᱡᱟᱱᱩᱣᱟᱨᱤ 1825 ᱥᱟᱞ ᱨᱮ ᱦᱩᱰᱤᱧ ᱩᱢᱮᱨᱟᱱ ᱥᱚᱝᱠᱚᱨ ᱢᱟᱦᱟᱞᱤ ᱢᱚᱦᱟᱛᱢᱟ ᱜᱟᱱᱫᱷᱤᱭᱟᱜ ᱟᱹᱭᱩᱨ ᱛᱮ ᱵᱷᱟᱨᱚᱛ ᱪᱷᱟᱲᱚ ᱟᱱᱫᱳᱞᱚᱱ ᱨᱮ ᱥᱮᱞᱮᱫ ᱛᱟᱦᱮᱸ ᱠᱟᱱᱟ᱾ ᱟᱱᱫᱳᱞᱚᱱ ᱡᱚᱦᱚᱜ ᱵᱨᱤᱴᱤᱥ ᱠᱚᱣᱟᱜ ᱛᱤ ᱨᱮ ᱥᱟᱵ ᱦᱚᱪᱚᱭᱮᱱᱟ᱾ ᱥᱚᱝᱠᱚᱨ ᱢᱟᱦᱟᱞᱤ ᱫᱚᱭ ᱛᱟᱦᱮᱸ ᱠᱟᱱᱟ ᱠᱷᱩᱫᱤᱨᱟᱢ ᱵᱚᱥᱩ ᱛᱟᱭᱚᱢ ᱡᱷᱚᱛᱚ ᱠᱷᱚᱱ ᱦᱩᱰᱤᱧ ᱦᱩᱞᱜᱟᱹᱨᱤᱭᱟᱹ ᱨᱮᱱ ᱢᱤᱫ ᱦᱚᱲ᱾ 18 ᱡᱟᱱᱩᱣᱟᱨᱤ 1943 ᱥᱟᱞ ᱨᱮ ᱢᱚᱦᱟᱨᱟᱥᱴᱨᱚ ᱨᱮᱱᱟᱜ ᱱᱟᱜᱽᱯᱩᱨ ᱡᱮᱦᱮᱞ ᱨᱮ ᱯᱷᱟᱹᱥᱤ ᱵᱟᱵᱮᱨ ᱨᱮᱠᱚ ᱟᱠᱟ ᱜᱚᱡ ᱞᱮᱫᱮᱭᱟ᱾ ᱡᱟᱹᱥᱛᱤ ᱫᱚ ᱚᱞᱚᱜ ᱯᱟᱲᱦᱟᱣ ᱟᱠᱟᱫ ᱛᱟᱦᱮᱸ ᱠᱟᱱᱟ᱾ ᱚᱱᱟ ᱡᱚᱦᱚᱜ ᱯᱩᱱ ᱠᱮᱞᱟᱥ ᱯᱟᱲᱦᱟᱣ ᱚᱠᱛᱚ ᱢᱚᱦᱟᱛᱢᱟ ᱜᱟᱱᱫᱷᱤ ᱵᱷᱟᱨᱚᱛ ᱪᱷᱟᱲᱚ ᱟᱱᱫᱳᱞᱚᱱ ᱨᱮ ᱥᱮᱞᱮᱫ ᱞᱮᱱᱟ᱾ ᱥᱟᱫᱷᱤᱱᱚᱛᱟ ᱥᱚᱝᱜᱨᱟᱢ ᱨᱮ ᱥᱮᱞᱮᱫ ᱛᱟᱭᱚᱢ ᱟᱯᱱᱟᱨ ᱵᱟᱧᱪᱟᱜ ᱞᱟᱹᱜᱤᱫ ᱱᱟᱜᱽᱯᱩᱨ ᱢᱤᱫᱴᱟᱝ ᱢᱤᱞ ᱨᱮ ᱠᱟᱹᱢᱤ ᱠᱟᱱ ᱛᱟᱦᱮᱸ ᱠᱟᱱᱟ᱾ 18 ᱡᱟᱱᱩᱣᱟᱨᱤ 1843 ᱥᱟᱞ ᱨᱮ ᱞᱟᱸᱫᱟ ᱢᱮᱫᱦᱟ ᱠᱟᱛᱮ ᱯᱷᱟᱹᱥᱤ ᱴᱷᱟᱶ ᱨᱮ ᱪᱟᱞᱟᱣ ᱮᱱᱟ᱾ ᱢᱟᱱᱚᱛᱟᱱ ᱵᱮᱥᱨᱟ ᱜᱚᱢᱠᱮ ᱱᱚᱣᱟ ᱦᱚᱸᱭ ᱞᱟᱹᱭ ᱠᱮᱫᱟ ᱡᱮ ᱱᱟᱜᱽᱯᱩᱨ ᱡᱮᱦᱮᱞ ᱨᱮ ᱚᱞᱟᱜ ᱧᱟᱢ ᱟᱠᱟᱱᱟ ᱥᱚᱝᱠᱚᱨ ᱢᱟᱦᱟᱞᱤ ᱢᱩᱠᱛᱤᱡᱳᱫᱽᱫᱷᱟ ᱦᱤᱥᱟᱹᱵ ᱛᱮ 119 ᱱᱟᱢᱵᱟᱨ ᱞᱮᱠᱷᱟ ᱞᱮᱠᱟᱛᱮ ᱢᱮᱱᱟᱜᱼᱟ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛᱤᱭᱚ ᱥᱮᱱᱟ ᱵᱟᱦᱤᱱᱤ ᱢᱚᱱᱤᱯᱩᱨ ᱨᱮᱱ ᱨᱚᱵᱤ ᱢᱟᱱᱰᱤ, ᱥᱩᱱᱤᱞ ᱢᱟᱦᱟᱞᱤ, ᱥᱚᱝᱠᱚᱨ ᱥᱮᱱ ᱢᱟᱦᱟᱞᱤ, ᱨᱮᱥᱢᱟ ᱢᱟᱦᱟᱞᱤ, ᱚᱨᱡᱩᱱ ᱵᱮᱥᱨᱟ, ᱡᱷᱚᱨᱱᱟ ᱦᱮᱢᱵᱽᱨᱚᱢ ᱟᱨᱦᱚᱸ ᱟᱭᱢᱟ ᱥᱚᱢᱟᱡᱽ ᱫᱚᱨᱚᱫᱤᱭᱟᱹ, ᱥᱚᱢᱟᱡᱽ ᱥᱩᱥᱟᱹᱨᱤᱭᱟᱹ ᱠᱚ᱾ ᱦᱩᱞᱜᱟᱹᱨᱤᱭᱟᱹ ᱥᱚᱦᱤᱫ ᱥᱚᱝᱠᱚᱨ ᱢᱟᱦᱟᱞᱤ ᱤᱫᱤ ᱠᱟᱛᱮ ᱢᱟᱱᱚᱛᱟᱱ ᱥᱩᱨᱡᱚ ᱥᱤᱝ ᱵᱮᱥᱨᱟ ᱞᱟᱹᱭ ᱠᱮᱫᱟ᱾ ᱡᱚᱦᱟᱨ᱾ ᱛᱮᱦᱮᱧ ᱫᱚ 19 ᱡᱟᱱᱩᱣᱟᱨᱤ ᱠᱟᱱᱟ᱾ ᱛᱮᱦᱮᱧᱟᱜ ᱫᱤᱱ ᱨᱮᱜᱮ, ᱭᱟᱱᱤ 19 ᱡᱟᱱᱩᱣᱟᱨᱤ 1943 ᱨᱮ ᱥᱚᱝᱠᱚᱨ ᱢᱟᱦᱟᱞᱤ ᱧᱩᱛᱩᱢᱟᱱ ᱢᱤᱫ ᱡᱩᱣᱟᱹᱱ ᱚᱠᱛᱚ ᱨᱤᱱ ᱠᱚᱲᱟ ᱦᱟᱜ ᱢᱤᱫᱴᱟᱝ ᱵᱤᱨ ᱦᱚᱯᱚᱱ ᱦᱩᱞᱜᱟᱹᱨᱤᱭᱟᱹ ᱢᱟᱦᱟᱞᱤ ᱟᱹᱫᱤᱵᱟᱹᱥᱤ ᱥᱚᱢᱟᱡᱽ ᱨᱤᱱ ᱱᱟᱜᱽᱯᱩᱨ ᱥᱮᱱᱴᱨᱟᱞ ᱡᱮᱞ ᱨᱮ ᱯᱷᱟᱸᱥᱤ ᱦᱩᱭ ᱞᱮᱱ ᱛᱟᱦᱮᱸ ᱠᱟᱱᱟ᱾ ᱤᱛᱤᱦᱟᱥ ᱡᱟᱦᱟᱸ ᱱᱟᱜᱟᱢ ᱠᱷᱚᱸᱫᱽᱨᱚᱝ ᱠᱟᱛᱮ ᱧᱟᱢ ᱟᱠᱟᱱᱟ᱾ ᱤᱧ 2008 ᱨᱮ ᱪᱟᱞᱟᱣ ᱞᱮᱱᱟ ᱫᱩᱣᱟᱹᱨᱥ, ᱵᱷᱩᱴᱟᱱ᱾ ᱚᱱᱟ ᱵᱚᱰᱟᱨ ᱨᱮ ᱢᱮᱱᱟᱜᱼᱟ ᱠᱟᱞᱪᱤᱱᱤ, ᱟᱨ ᱚᱱᱟ ᱥᱩᱨ ᱥᱩᱯᱩᱨ ᱨᱮ ᱢᱮᱱᱟᱜᱼᱟ ᱟᱭᱢᱟ ᱪᱟᱭ ᱵᱟᱜᱟᱱ᱾ ᱚᱱᱟ ᱡᱟᱭᱜᱟ ᱨᱤᱧ ᱧᱮᱞ ᱠᱮᱫ ᱠᱚᱣᱟ ᱡᱮ ᱟᱭᱢᱟ ᱢᱟᱦᱞᱮ ᱟᱹᱫᱤᱵᱟᱹᱥᱤ ᱚᱸᱰᱮ ᱟᱹᱛᱩ ᱫᱤᱥᱚᱢ ᱵᱚᱥᱚᱵᱟᱥ ᱠᱟᱛᱮ ᱴᱷᱟᱶ ᱠᱚ ᱦᱟᱢᱮᱴ ᱠᱟᱣᱱᱟ᱾ 5000 ᱡᱚᱱᱚᱥᱚᱝᱠᱷᱟ ᱚᱱᱟ ᱟᱹᱛᱩ ᱨᱮ ᱢᱮᱱᱟᱜ ᱠᱚᱣᱟ᱾ ᱚᱸᱰᱮ ᱠᱚ ᱛᱷᱟᱯᱚᱱ ᱟᱠᱟᱫᱮᱭᱟ ᱥᱚᱦᱤᱫ ᱥᱚᱝᱠᱚᱨ ᱢᱟᱦᱟᱞᱤ᱾ ᱚᱱᱟ ᱵᱟᱨᱮᱛᱤᱧ ᱵᱟᱲᱟᱭ ᱠᱮᱫᱟ᱾ ᱤᱧᱟᱹᱜ ᱯᱟᱹᱛᱭᱟᱹᱣ ᱵᱟᱝ ᱦᱤᱡᱩᱜ ᱠᱟᱱ ᱛᱟᱦᱮᱱᱟ, ᱢᱮᱱᱠᱷᱟᱡ ᱚᱱᱟ ᱵᱟᱨᱮᱛᱮ ᱠᱟᱞᱪᱤᱱᱤ ᱨᱮ ᱢᱮᱱᱟᱜ ᱢᱤᱫ ᱞᱟᱭᱵᱨᱮᱨᱤ ᱨᱮ ᱥᱚᱨᱠᱟᱨᱤ ᱫᱚᱥᱛᱟᱵᱮᱡᱽ ᱤᱧ ᱧᱮᱞ ᱠᱮᱫᱟ᱾ ᱥᱟᱹᱨᱤᱜᱮ ᱡᱟᱦᱟᱸᱨᱮ ᱠᱷᱩᱫᱤᱨᱟᱢ ᱵᱳᱥ, ᱡᱟᱦᱟᱸᱨᱮ ᱵᱷᱚᱜᱚᱛ ᱥᱤᱝ ᱠᱚᱣᱟᱜ ᱚᱱᱟ ᱯᱷᱨᱤᱰᱚᱢ ᱯᱷᱟᱭᱴᱟᱨ ᱠᱚᱣᱟᱜ ᱞᱤᱥᱴ ᱢᱮᱱᱟᱜᱼᱟ, ᱚᱱᱟᱨᱮ 118 ᱱᱚᱢᱵᱚᱨ ᱨᱮ ᱱᱩᱠᱤᱱ ᱥᱚᱦᱤᱫ ᱥᱚᱝᱠᱚᱨ ᱢᱟᱦᱟᱞᱤ ᱛᱤᱠᱤᱱᱟᱜ ᱧᱩᱛᱩᱢ ᱚᱱᱟᱨᱮ ᱚᱞ ᱟᱠᱟᱱᱟ᱾ ᱩᱱᱨᱮ ᱯᱟᱹᱛᱭᱟᱹᱣ ᱦᱮᱡ ᱮᱱᱟ᱾ ᱯᱨᱚᱪᱟᱨ ᱯᱨᱚᱥᱟᱨ ᱠᱤᱫᱟᱹᱧ, ᱞᱟᱹᱭ ᱯᱟᱥᱱᱟᱣ, ᱦᱚᱲ ᱵᱟᱝ ᱠᱚ ᱯᱟᱹᱛᱭᱟᱹᱣ ᱞᱮᱱᱟ᱾ ᱢᱮᱱᱠᱷᱟᱱ ᱛᱮᱦᱮᱧ ᱱᱚᱣᱟ ᱳᱭᱮᱥᱴ ᱵᱮᱝᱜᱚᱞ ᱜᱚᱨᱢᱮᱱᱴ ᱱᱚᱣᱟ ᱨᱟᱭᱤᱴ ᱴᱩ ᱤᱱᱯᱷᱚᱨᱢᱮᱥᱚᱱ ᱛᱮ ᱵᱟᱲᱟᱭ ᱟᱠᱟᱫᱟᱭ ᱵᱟᱝᱢᱟ ᱥᱚᱝᱠᱚᱨ ᱢᱟᱦᱟᱞᱤᱭᱟᱜ ᱡᱟᱱᱟᱢ ᱫᱚ 18 ᱡᱟᱱᱩᱣᱟᱨᱤ 1925 ᱨᱮ ᱦᱩᱭ ᱞᱮᱱᱟ᱾ ᱟᱨ ᱩᱱᱤ ᱫᱚ ᱟᱥᱟᱢ ᱵᱚᱰᱟᱨ ᱨᱮᱭᱟᱜ ᱪᱟᱭ ᱵᱟᱜᱟᱱ ᱨᱮ ᱱᱚᱣᱟ ᱵᱷᱟᱨᱚᱛ ᱪᱷᱳᱲᱳ ᱟᱱᱫᱳᱞᱚᱱ ᱚᱠᱛᱚ ᱨᱮ ᱩᱱᱤ ᱠᱚ ᱥᱟᱵ ᱞᱮᱫᱮ᱾ ᱟᱨ ᱤᱱᱟᱹ ᱛᱟᱭᱚᱢ ᱫᱚ ᱩᱱᱤ ᱱᱟᱜᱽᱯᱩᱨ ᱥᱮᱱᱴᱨᱟᱞ ᱡᱮᱞ ᱨᱮ ᱤᱫᱤ ᱠᱟᱛᱮ ᱢᱟᱛᱨᱚ 18 ᱵᱚᱪᱷᱚᱨ ᱨᱮᱜᱮ ᱩᱱᱤ ᱯᱷᱟᱸᱥᱤ ᱨᱮ ᱮᱢ ᱠᱟᱛᱮ ᱠᱚ ᱜᱚᱡ ᱞᱮᱫᱮᱭᱟ᱾ ᱱᱚᱣᱟ ᱜᱮ ᱤᱛᱤᱦᱟᱥ ᱠᱟᱱᱟ᱾ ᱢᱟ ᱩᱱᱤ ᱧᱩᱛᱩᱢ ᱛᱮ ᱟᱭᱢᱟ ᱥᱟᱨᱦᱟᱣ ᱟᱨ ᱜᱩᱱᱢᱟᱱ ᱡᱚᱦᱟᱨ, ᱦᱩᱞ ᱡᱚᱦᱟᱨᱤᱧ ᱪᱟᱞ ᱮᱫᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾